ᱥᱤᱜᱽᱱᱮᱪᱟᱨ ᱢᱟ ᱟᱞᱚ ᱯᱮ ᱞᱟᱹᱭᱟ, ᱚᱯᱷᱤᱥᱟᱨ ᱜᱨᱮᱰ ᱨᱮ ᱪᱟᱹᱠᱨᱤ ᱞᱮᱠᱟᱢ ᱵᱩᱡᱷᱟᱹᱣᱟ᱾ ᱪᱮᱫ ᱠᱟᱱᱟ ᱚᱱᱟ ᱫᱚ? ᱵᱟᱢ ᱧᱮᱞ ᱞᱮᱫᱟ? ᱵᱟᱹᱧ ᱧᱮᱞ ᱞᱮᱫᱼᱟ᱾ ᱟᱹᱰᱤ ᱫᱤᱱ ᱯᱚᱨᱮ ᱛᱮᱦᱮᱧ, ᱤᱧ ᱢᱟ ᱡᱚᱛᱚᱣᱟᱜ ᱜᱮ ᱟᱹᱰᱤ ᱫᱤᱱ ᱯᱚᱨᱮ ᱜᱤᱧ ᱠᱚᱨᱟᱣᱟ᱾ ᱟᱹᱰᱤ ᱫᱤᱱ ᱥᱟᱢᱵᱟᱣ ᱟᱠᱟᱫ ᱛᱟᱢᱟ ᱰᱨᱮᱥ? ᱦᱚᱸ, ᱰᱨᱮᱥ ᱥᱟᱢᱵᱟᱣ᱾ ᱟᱹᱰᱤ ᱫᱤᱱ ᱯᱚᱨᱮ ᱛᱮᱦᱮᱧ ᱠᱚᱞᱮᱡᱽ ᱪᱟᱞᱟᱜ ᱠᱟᱱᱟ, ᱪᱤᱠᱟᱹᱛᱮ ᱠᱚᱞᱮᱡᱽ ᱨᱮ ᱯᱷᱚᱨᱢ ᱯᱷᱤᱞᱟᱯ ᱪᱟᱞᱟᱜ ᱠᱟᱱ ᱛᱟᱞᱮᱭᱟ᱾ ᱟᱨ ᱚᱱᱠᱟ ᱜᱮ ᱜᱟᱛᱮ ᱠᱚ ᱢᱮᱱᱟᱜ ᱠᱚᱣᱟ, ᱡᱩᱜᱤ ᱠᱚ ᱢᱮᱛᱟᱫᱤᱧᱟ ᱯᱷᱚᱨᱢ ᱯᱷᱤᱞᱟᱯ ᱪᱟᱞᱟᱜ ᱠᱟᱱᱟ᱾ ᱟᱹᱰᱤ ᱞᱟᱦᱟ ᱨᱮᱜᱮ ᱠᱷᱚᱵᱚᱨᱤᱧ ᱧᱟᱢ ᱞᱮᱫᱟ, ᱡᱚᱠᱷᱚᱱ ᱤᱧ ᱠᱮᱨᱟᱞᱟ ᱨᱤᱧ ᱛᱟᱦᱮᱸ ᱠᱟᱱ ᱛᱟᱦᱮᱱᱟ, ᱞᱮᱠᱤᱱ ᱢᱮᱛᱟᱜ ᱠᱚ ᱛᱟᱦᱮᱱᱟ ᱠᱤ ᱴᱷᱤᱠ ᱜᱮᱭᱟ, ᱪᱟᱞᱟᱣ ᱞᱮᱱᱠᱷᱟᱱᱤᱧ ᱠᱚᱨᱟᱣ ᱤᱧ ᱚᱱᱟ ᱦᱚᱸ᱾ ᱛᱚ ᱯᱟᱹᱪᱷᱞᱟᱹ ᱨᱮ ᱰᱨᱮᱥ ᱢᱮᱱᱟᱜᱼᱟ, ᱵᱮᱜᱽ ᱢᱮᱱᱟᱜᱼᱟ, ᱟᱨ ᱱᱚᱣᱟ ᱡᱟᱦᱟᱸ ᱜᱨᱟᱭᱱᱰᱟᱨ ᱨᱮᱭᱟᱜ ᱡᱟᱦᱟᱸ ᱵᱞᱮᱰ ᱛᱟᱦᱮᱱᱟ ᱥᱮ, ᱚᱱᱟ ᱵᱞᱮᱰ ᱤᱧ ᱪᱮᱧᱡᱽ ᱦᱚᱪᱚᱭᱟ, ᱪᱤᱠᱟᱹᱛᱮ ᱫᱷᱟᱨ ᱪᱟᱵᱟ ᱟᱠᱟᱱᱟ᱾ ᱴᱷᱤᱠ ᱜᱮᱭᱟ, ᱛᱮᱦᱮᱧᱟᱜ ᱵᱷᱤᱰᱤᱭᱳ ᱦᱚᱸ ᱮᱱᱡᱚᱭ ᱛᱟᱵᱚᱱ ᱯᱮ, ᱟᱨ ᱠᱤᱪᱷᱩ ᱜᱟᱱ ᱜᱟᱛᱮ ᱠᱚ ᱥᱟᱶ ᱤᱧ ᱧᱟᱯᱟᱢᱟ, ᱡᱟᱦᱟᱸᱭ ᱟᱹᱰᱤ ᱫᱤᱱ ᱯᱚᱨᱮ ᱜᱮ ᱧᱟᱯᱟᱢ ᱠᱟᱱᱟ, ᱩᱱᱠᱩ ᱥᱟᱞᱟᱜ ᱦᱚᱸ ᱛᱮᱦᱮᱧ᱾ ᱪᱚᱯᱯᱚᱞ, ᱪᱚᱯᱯᱚᱞ᱾ ᱢᱤᱫᱴᱮᱡ ᱵᱩᱴ ᱤᱧ ᱦᱚᱨᱚᱜᱟ᱾ ᱵᱩᱴ, ᱵᱩᱴ ᱤᱧ ᱞᱟᱜᱟᱣᱟ, ᱵᱩᱴ᱾ ᱪᱚᱯᱯᱚᱞ ᱫᱚᱭᱟ ᱢᱟᱨᱮ ᱜᱮᱛᱤᱧᱟ ᱥᱮ, ᱟᱹᱰᱤ ᱡᱟᱹᱥᱛᱤ ᱜᱮ ᱢᱟᱨᱮᱭᱟ᱾ ᱛᱩᱞᱟᱹᱣ ᱜᱮᱞᱟᱝ ᱦᱮᱸ ᱥᱮ᱾ ᱠᱟᱭᱫᱟ ᱠᱮᱫ ᱵᱮᱱᱟ ᱠᱚ ᱯᱟᱞᱮ ᱭᱟ᱾ ᱱᱚᱰᱮ ᱫᱚ ᱵᱮᱦᱨᱟᱜᱚᱲᱟ ᱠᱚᱞᱮᱡᱽ, ᱵᱮᱦᱨᱟᱜᱚᱲᱟ᱾ ᱱᱚᱰᱮ ᱢᱟ ᱟᱵᱚᱣᱟᱜ ᱢᱟ ᱵᱟᱹᱱᱩᱜᱼᱟ, ᱟᱭᱳ ᱠᱚ ᱢᱟ ᱠᱷᱚᱱ᱾ ᱮᱱᱟᱝ ᱠᱷᱚᱱ ᱞᱮ ᱵᱷᱟᱜᱽ ᱫᱚᱲᱮᱜᱼᱟ, ᱞᱮᱠᱤᱱ ᱱᱤᱛᱚᱜ ᱫᱷᱟᱹᱨᱤᱡ ᱦᱚᱸ ᱠᱟᱹᱢᱤ ᱟᱹᱣᱨᱤ ᱦᱩᱭᱩᱜ ᱛᱟᱞᱮᱭᱟ᱾ ᱟᱨ ᱱᱤᱛᱚᱜ ᱪᱮᱫ ᱠᱚ ᱞᱟᱹᱭᱟ, ᱯᱷᱚᱨᱢ ᱠᱚᱞᱮ ᱯᱷᱤᱞᱟᱯ ᱟᱠᱟᱫᱼᱟ ᱵᱷᱟᱹᱜᱤ ᱪᱮᱦᱨᱟ᱾ ᱟᱹᱰᱤ ᱜᱷᱟᱹᱲᱤᱡ ᱥᱚᱢᱚᱭ ᱦᱟᱛᱟᱣ ᱞᱮᱭᱟ, ᱟᱹᱰᱤ ᱜᱟᱱ ᱯᱷᱚᱨᱢ ᱞᱮ ᱯᱷᱤᱞᱟᱯ ᱠᱮᱜᱼᱟ᱾ ᱥᱤᱜᱽᱱᱮᱪᱟᱨ ᱢᱟ ᱟᱞᱚ ᱯᱮ ᱞᱟᱹᱭᱟ, ᱚᱯᱷᱤᱥᱟᱨ ᱜᱨᱮᱰ ᱨᱮ ᱪᱟᱹᱠᱨᱤ ᱞᱮᱠᱟᱢ ᱵᱩᱡᱷᱟᱹᱣᱟ, ᱩᱱᱟᱹᱜ ᱫᱷᱟᱣ ᱥᱟᱭᱤᱱ, ᱥᱤᱜᱽᱱᱮᱪᱟᱨ᱾ ᱟᱨ ᱧᱮᱞ ᱠᱮᱫ ᱱᱤᱛᱚᱜ 12 ᱵᱟᱡᱟᱣ ᱮᱱᱟ, ᱟᱞᱮ ᱞᱮ ᱦᱮᱡ ᱞᱮᱱ ᱛᱟᱦᱮᱱᱟ 10 ᱵᱟᱡᱮ ᱥᱮᱱ, ᱥᱚᱨᱤ, 10:30 ᱵᱟᱡᱮ ᱥᱮᱱ ᱞᱮ ᱥᱮᱴᱮᱨ ᱠᱟᱱ ᱛᱟᱦᱮᱱᱟ᱾ ᱟᱨ ᱚᱯᱷᱤᱥ ᱛᱤᱨᱮ ᱠᱚ ᱠᱷᱩᱞᱟᱹᱣ ᱠᱟᱜᱼᱟ? 11 ᱵᱟᱡᱮ ᱥᱮᱱ᱾ ᱚᱱᱠᱟ ᱴᱟᱭᱢᱤᱝ ᱛᱟᱦᱮᱸ ᱠᱟᱱᱟ 10:30 ᱵᱟᱡᱮ, ᱞᱮᱠᱤᱱ 11:30 ᱥᱮ 11 ᱵᱟᱡᱮ ᱠᱚ ᱠᱷᱩᱞᱟᱹᱣ ᱠᱟᱜᱼᱟ᱾ ᱧᱮᱞ ᱜᱮ ᱠᱟᱹᱢᱤ ᱜᱟᱱᱚᱜ ᱠᱟᱱᱟ ᱥᱮ ᱵᱟᱝ ᱜᱮ᱾ 12 ᱱᱚᱢᱵᱚᱨ ᱨᱮ᱾ ᱪᱚᱞᱚ, ᱪᱚᱞᱚ, 12᱾ ᱦᱤᱡᱩᱜ᱾ ᱟᱹᱰᱤ ᱢᱩᱥᱠᱤᱞ ᱛᱮ ᱯᱷᱚᱨᱢ, ᱪᱮᱫ ᱠᱚ ᱞᱟᱹᱭᱟ, ᱨᱚᱥᱤᱫ ᱠᱟᱴ ᱮᱱᱟ᱾ ᱱᱤᱛᱚᱜ 1:30 ᱵᱟᱡᱟᱜ ᱠᱟᱱᱟ, 1:30 ᱵᱟᱡᱟᱜ ᱠᱟᱱᱟ᱾ ᱱᱤᱛᱚᱜ ᱚᱱᱟ ᱨᱚᱥᱤᱫ ᱠᱟᱴ ᱦᱩᱭᱱᱟ ᱟᱨ ᱱᱤᱛᱚᱜ ᱱᱚᱣᱟ ᱡᱮᱨᱚᱠᱥ ᱠᱟᱛᱮᱫ ᱟᱨᱦᱚᱸ ᱢᱤᱫ ᱫᱷᱟᱣ ᱥᱟᱵᱢᱤᱴ ᱦᱩᱭᱩᱜᱼᱟ᱾ ᱟᱹᱰᱤ ᱦᱮᱨᱟᱥᱢᱮᱱᱴ, ᱪᱮᱫ ᱯᱮ ᱞᱟᱹᱭᱟ, ᱠᱚᱞᱮᱡᱽ ᱨᱮᱭᱟᱜ ᱠᱟᱹᱢᱤ, ᱠᱟᱹᱢᱤ ᱢᱟ ᱦᱩᱭᱩᱜ ᱜᱮᱭᱟ, ᱮᱱᱛᱮ ᱨᱮᱦᱚᱸ ᱟᱹᱰᱤᱜᱟᱱ ᱴᱟᱭᱤᱢ ᱮ ᱢᱟᱨ ᱠᱮᱫ ᱱᱚᱰᱮ᱾ ᱦᱮᱸ, ᱴᱷᱤᱠ ᱜᱮᱭᱟ᱾ ᱟᱹᱰᱤ ᱢᱮᱦᱱᱚᱛ ᱯᱚᱨᱮ ᱚᱱᱟ ᱜᱮ ᱠᱟᱹᱢᱤ ᱠᱚᱢᱯᱞᱤᱴ ᱮᱱᱟ᱾ ᱟᱨ ᱱᱤᱛᱚᱜ ᱛᱤᱱᱟᱹᱜ ᱵᱟᱡᱟᱜ ᱠᱟᱱᱟ? 2 ᱥᱮ? ᱦᱮᱸ, 2 ᱵᱟᱡᱮ᱾ ᱯᱩᱨᱟᱹ ᱚᱞᱢᱳᱥᱴ 2 ᱵᱟᱡᱟᱜ ᱠᱟᱱᱟ, ᱡᱚᱠᱷᱚᱱ ᱠᱟᱹᱢᱤ ᱠᱚᱢᱯᱞᱤᱴ ᱮᱱᱟ, ᱛᱚ ᱵᱷᱟᱹᱜᱤ ᱵᱩᱡᱷᱟᱹᱣ ᱮᱱᱟ ᱠᱤ ᱠᱟᱹᱢᱤ ᱦᱚᱸ ᱠᱚᱢᱯᱞᱤᱴ ᱮᱱᱟ᱾ ᱟᱹᱞᱤᱧ ᱞᱤᱧ ᱢᱚᱱᱮ ᱠᱮᱫᱟ ᱠᱤ ᱡᱟᱦᱟᱸ ᱛᱤᱱᱟᱹᱜ ᱞᱮᱴᱚᱜ ᱨᱮᱦᱚᱸ ᱠᱷᱟᱹᱞᱤ ᱠᱟᱹᱢᱤ ᱜᱟᱱᱚᱜ ᱢᱟ, ᱤᱱᱟᱹ ᱠᱷᱟᱱ ᱛᱮᱜᱮ ᱵᱷᱟᱹᱜᱤ ᱵᱩᱡᱷᱟᱹᱜᱼᱟ, ᱠᱤ ᱫᱚᱵᱟᱨᱟ ᱦᱮᱡ ᱵᱟᱭ ᱦᱩᱭᱩᱜ ᱢᱟ᱾ ᱪᱤᱠᱟᱹᱛᱮ ᱡᱟᱦᱟᱸ ᱞᱮᱠᱟ ᱯᱮᱴᱨᱳᱞ ᱨᱮᱭᱟᱜ ᱫᱟᱢ ᱵᱟᱲᱦᱟᱣ ᱠᱟᱱᱟ ᱥᱮ, ᱦᱮᱡ ᱦᱚᱸ ᱵᱟᱝ ᱥᱟᱱᱟ ᱢᱮᱭᱟ᱾ ᱱᱤᱛᱚᱜ ᱠᱟᱹᱡ ᱵᱟᱡᱟᱨ ᱥᱮᱱ ᱪᱟᱞᱟᱜ ᱦᱩᱭᱩᱜᱼᱟ, ᱪᱤᱠᱟᱹᱛᱮ ᱡᱩᱫᱤ ᱜᱮᱥ ᱡᱟᱦᱟᱱᱟᱜ ᱜᱟᱭᱤᱰ ᱠᱚ ᱦᱮᱡ ᱠᱟᱱ ᱠᱷᱟᱱ ᱚᱱᱟ ᱦᱟᱛᱟᱣ ᱛᱚᱨᱟ ᱦᱩᱭᱩᱜᱼᱟ, ᱟᱨ ᱵᱟᱠᱷᱟᱱ ᱫᱚ ᱚᱲᱟᱜ ᱩᱛᱟᱹᱨ ᱦᱟᱸᱜ᱾ ᱟᱨ ᱯᱩᱨᱟᱹ ᱠᱚᱞᱮᱡᱽ ᱠᱷᱟᱹᱞᱤ ᱠᱟᱱᱟ, ᱠᱷᱟᱹᱞᱤ ᱟᱹᱞᱤᱧ ᱜᱮ ᱱᱤᱛᱚᱜ ᱵᱟᱨ ᱦᱚᱲ ᱜᱮᱞᱤᱧ ᱥᱟᱨᱮᱡ ᱟᱠᱟᱱ ᱛᱟᱦᱮᱱᱟ᱾ स्वीट्स। दो जगह, हाँ। हाँ, एक जगह दे दो और एक जगह डिम। हाँ, হবে না? अच्छा, दो जगह दे दो। ᱴᱟᱭᱤᱢ ᱞᱟᱜᱽᱵᱷᱟᱜᱽ 3 ᱵᱟᱡᱟᱜ ᱞᱟᱹᱜᱤᱫ ᱟᱨ ᱱᱤᱛᱚᱜ ᱱᱟ ᱟᱹᱰᱤ ᱡᱟᱹᱥᱛᱤ ᱨᱮᱸᱜᱮᱡ ᱦᱚᱸ ᱵᱩᱡᱷᱟᱹᱜ ᱠᱟᱱ ᱛᱟᱦᱮᱱᱟ, ᱛᱚ ᱱᱤᱛᱚᱜ ᱞᱤᱧ ᱡᱚᱢ ᱮᱫᱟ ᱫᱟᱠᱟ ᱟᱨ ᱦᱟᱹᱠᱩ ᱩᱛᱩ ᱜᱮ᱾ ᱡᱤᱞ ᱫᱚ ᱵᱟᱹᱞᱤᱧ ᱡᱚᱢ ᱮᱫᱟ, ᱦᱟᱹᱠᱩ ᱩᱛᱩ ᱜᱮ᱾ ᱟᱹᱰᱤ ᱜᱟᱱ ᱜᱮ ᱞᱮᱴ ᱮᱱᱟ, ᱨᱮᱸᱜᱮᱡ ᱢᱮᱭᱟ? ᱵᱩᱡᱷᱟᱹᱜ ᱠᱟᱱ ᱜᱮᱭᱟ, ᱪᱤᱠᱟᱹᱛᱮ ᱟᱹᱰᱤ ᱜᱷᱟᱹᱲᱤᱡ ᱜᱮ ᱦᱮᱨᱮᱥᱢᱮᱱᱴ ᱦᱩᱭ ᱠᱟᱱᱟ ᱠᱚᱞᱮᱡᱽ ᱨᱮ᱾ ᱟᱨ ᱴᱷᱤᱠ ᱜᱮᱭᱟ, ᱡᱚᱢ ᱦᱩᱭ ᱞᱮᱱ ᱜᱮ, ᱤᱱᱟᱹ ᱯᱚᱨᱮ᱾ ᱟᱫᱷᱟ ᱨᱟᱥᱛᱟ ᱨᱮ ᱨᱩᱠᱟᱹ ᱦᱩᱭ ᱠᱟᱱ ᱛᱤᱧᱟᱹ, ᱪᱤᱠᱟᱹᱛᱮ ᱢᱚᱛᱞᱚᱵ ᱱᱚᱰᱮᱱᱟᱜ ᱨᱳᱰᱥ ᱱᱩᱱᱟᱹᱜ ᱠᱷᱟᱨᱟᱯ ᱠᱟᱱ ᱛᱟᱦᱮᱱᱟ, ᱟᱨ ᱱᱤᱛᱚᱜ ᱜᱮ ᱡᱟᱥᱴ ᱫᱟᱠᱟ ᱡᱚᱢ ᱦᱩᱭ ᱠᱟᱱ ᱛᱟᱦᱮᱱᱟ, ᱛᱚ ᱞᱟᱡ ᱟᱹᱰᱤ ᱡᱟᱹᱥᱛᱤ ᱜᱮ ᱦᱟᱹᱥᱩ ᱵᱩᱡᱷᱟᱹᱜ ᱠᱟᱱ ᱛᱟᱦᱮᱱᱟ᱾ ᱛᱚᱧ ᱢᱚᱱᱮ ᱠᱮᱫᱟ ᱠᱤ ᱢᱤᱫ ᱜᱷᱟᱹᱲᱤᱡ ᱱᱚᱛᱮ ᱨᱮᱧ ᱨᱮᱥᱴ, ᱤᱱᱟᱹ ᱯᱚᱨᱮᱧ ᱪᱟᱞᱟᱜᱼᱟ᱾ ᱟᱨ ᱡᱟᱦᱟᱸ ᱯᱮ ᱧᱮᱞᱮ ᱠᱟᱱ ᱛᱟᱦᱮᱱᱟ, ᱩᱱᱤ ᱫᱚ ᱢᱤᱫᱴᱟᱝ ᱜᱟᱛᱮ ᱠᱚᱲᱟ ᱠᱟᱱ ᱛᱟᱦᱮᱱᱟ, ᱞᱟᱦᱟ ᱫᱚ ᱥᱟᱵᱥᱠᱨᱟᱭᱵᱟᱨ ᱮ ᱛᱟᱦᱮᱸ ᱠᱟᱱ ᱛᱟᱦᱮᱱᱟ, ᱞᱮᱠᱤᱱ ᱱᱤᱛᱚᱜ ᱫᱚ ᱜᱟᱛᱮ ᱞᱮ ᱵᱮᱱᱟᱣ ᱟᱠᱟᱱᱟ᱾ ᱛᱚ ᱩᱱᱤ ᱟᱹᱰᱤ ᱡᱟᱹᱥᱛᱤ ᱜᱮ ᱦᱮᱞᱯ ᱵᱟᱲᱟᱧᱟ ᱦᱟᱨᱮᱠ ᱠᱟᱹᱢᱤ ᱨᱮᱜᱮ᱾ ᱛᱚ ᱡᱟᱦᱟᱸ ᱛᱤᱥ ᱜᱮ ᱪᱟᱞᱟᱜᱼᱟ, ᱩᱱᱤᱧ ᱢᱮᱛᱟᱭᱟ ᱠᱤ ᱪᱚᱞᱚ ᱵᱟᱱᱟ ᱦᱚᱲ ᱜᱮᱞᱟᱝ ᱪᱟᱞᱟᱜᱼᱟ᱾ ᱛᱚ ᱢᱤᱫ ᱜᱷᱟᱹᱲᱤᱡ ᱨᱮᱥᱴ ᱦᱩᱭᱱᱟ, ᱤᱱᱟᱹ ᱯᱚᱨᱮ ᱱᱤᱛᱚᱜ ᱪᱟᱞᱟᱣ ᱦᱩᱭᱩᱜᱼᱟ᱾ ᱢᱚᱛᱞᱚᱵ ᱠᱤ ᱴᱷᱤᱠ ᱜᱮ ᱵᱟᱭ ᱴᱷᱤᱠᱟᱹᱜ ᱠᱟᱱ ᱛᱟᱦᱮᱱᱟ, ᱢᱚᱛᱞᱚᱵ ᱠᱤ ᱮᱠ ᱛᱚ ᱫᱟᱠᱟ ᱡᱚᱢ ᱵᱤ ᱦᱩᱭ ᱠᱟᱱᱟ ᱟᱨ ᱩᱱᱟᱹᱜ ᱫᱷᱟᱠᱩᱲ, ᱦᱚᱨ ᱯᱩᱨᱟᱹ ᱵᱟᱝ ᱴᱷᱤᱠ ᱜᱮᱭᱟ ᱥᱮ᱾ ᱟᱨ ᱱᱚᱣᱟ ᱵᱤᱨ ᱨᱤᱧ ᱛᱤᱸᱜᱩ ᱠᱟᱱᱟ, ᱰᱟᱝᱨᱤ ᱠᱚ ᱦᱤᱡᱩᱜ ᱠᱟᱱᱟ ᱦᱟᱱᱛᱮ ᱠᱷᱚᱱ, ᱟᱨ ᱵᱚᱛᱚᱨ ᱫᱚ ᱚᱱᱟᱜᱮ ᱥᱮᱬᱟ ᱦᱚᱲ ᱠᱚ ᱪᱤᱠᱟᱹᱛᱮ ᱱᱚᱛᱮ ᱠᱚ ᱛᱟᱦᱮᱸ ᱵᱟᱲᱟᱜ ᱜᱮᱭᱟ᱾ ᱱᱤᱛᱚᱜ ᱫᱚ ᱩᱱᱟᱹᱜ ᱡᱟᱹᱥᱛᱤ ᱵᱟᱹᱱᱩᱜ ᱠᱚᱣᱟ, ᱞᱮᱠᱤᱱ ᱞᱟᱹᱭ ᱵᱟᱲᱟᱭᱮᱫ ᱛᱟᱦᱮᱱᱟ ᱠᱤ ᱱᱚᱣᱟ ᱥᱩᱨ ᱥᱩᱯᱩᱨ ᱨᱮ ᱢᱮᱱᱟᱜ ᱠᱚᱣᱟ ᱦᱟᱸᱜ, ᱢᱚᱛᱞᱚᱵ ᱠᱤ ᱟᱞᱮ ᱰᱷᱤᱞᱟᱦᱟᱨᱟ ᱥᱩᱨ ᱨᱮ᱾ ᱛᱚ ᱢᱤᱫᱴᱟᱝ ᱜᱮ ᱛᱟᱦᱮᱸ ᱠᱟᱱᱟ ᱚᱱᱠᱟ ᱢᱟᱠᱚ ᱞᱟᱹᱭᱮᱫ ᱛᱟᱦᱮᱱᱟ, ᱞᱮᱠᱤᱱ ᱱᱤᱛᱚᱜ ᱢᱮᱱᱟᱭᱟ ᱥᱮ ᱵᱟᱝ ᱚᱱᱟ ᱦᱚᱸ ᱠᱚᱱᱯᱷᱟᱨᱢ ᱨᱤᱯᱳᱨᱴ ᱵᱟᱹᱧ ᱞᱟᱹᱭ ᱫᱟᱲᱮᱭᱟᱜ ᱠᱟᱱᱟ᱾ ᱴᱷᱤᱠ ᱜᱮᱭᱟ, ᱛᱚ ᱪᱟᱞᱟᱣ ᱦᱩᱭᱩᱜᱼᱟ ᱚᱲᱟᱜ ᱥᱮᱱ ᱜᱮ᱾ ᱟᱨ ᱦᱟᱞᱚᱛ ᱠᱷᱟᱨᱟᱯ ᱩᱛᱟᱹᱨ ᱮᱱᱟ, ᱢᱚᱛᱞᱚᱵ ᱠᱤ ᱫᱟᱠᱟ ᱡᱚᱢ ᱠᱟᱛᱮ ᱪᱟᱹᱞᱩ ᱥᱮ ᱟᱨ ᱨᱳᱰ ᱠᱷᱟᱨᱟᱯ ᱜᱮᱭᱟ, ᱢᱮᱱ ᱠᱟᱛᱷᱟ ᱫᱚ ᱚᱱᱟ ᱠᱟᱱᱟ᱾ ᱟᱨ ᱠᱚ ᱥᱤᱢ ᱠᱚᱫᱚ ᱵᱟᱢ ᱮᱢᱟ ᱠᱚ ᱠᱟᱱᱟ? ᱟᱨ ᱠᱚ ᱥᱤᱢ ᱠᱚ? ᱟᱨ ᱠᱚ ᱥᱤᱢ ᱠᱚᱫᱚ ᱵᱟᱢ ᱮᱢᱟ ᱠᱚ ᱠᱟᱱᱟ? ᱵᱩᱥᱟᱹᱜ ᱮᱸᱜᱟ ᱠᱟᱱ ᱫᱚᱠᱚ ᱮᱢᱟ ᱦᱟᱛᱟᱲ ᱠᱚᱣᱟ ᱠᱚ ᱠᱷᱚᱫᱮ ᱫᱚ᱾ ᱚᱠᱚᱨᱤᱱ ᱫᱚ ᱤᱧ ᱨᱮᱱ? ᱱᱩᱠᱩ ᱫᱚ ᱤᱧ ᱨᱮᱱ? ᱵᱟᱝᱟ, ᱥᱩᱢᱤᱨ ᱨᱤᱱ᱾ ᱩᱱᱤ ᱢᱟ ᱟᱢ ᱟᱭᱳᱭ, ᱦᱟᱹᱱᱤ ᱢᱟ ᱵᱟᱹᱦᱩ ᱨᱤᱱ, ᱟᱢᱤᱡ ᱫᱚ ᱵᱤᱞᱤᱭᱮᱫ ᱜᱮᱫᱚᱭ᱾ ᱟᱹᱣᱨᱤ ᱩᱰᱩᱠ ᱠᱚᱣᱟ ᱱᱤᱛᱚᱜ ᱫᱷᱟᱹᱨᱤᱡ ᱫᱚ? ᱚ ᱵᱟᱵᱟ᱾ ᱵᱤᱞᱤᱭᱮᱫ ᱜᱮᱫᱚᱭ᱾ ᱚ᱾ 15ᱴᱤ ᱢᱤᱫᱴᱮᱡ ᱵᱤᱞᱤ ᱠᱟᱜ ᱦᱟᱱᱮ ᱪᱚᱴ ᱨᱮ᱾ ᱵᱟᱹᱦᱩᱭ? ᱦᱮᱸ᱾ ᱟᱨᱚ ᱤᱭᱟᱹ, ᱟᱨᱚ ᱚᱰᱚᱠ ᱟᱠᱟᱫ ᱠᱚᱣᱟ ᱚᱱᱮ ᱢᱚᱬᱮ ᱜᱚᱴᱟᱝ ᱛᱟᱭ ᱩᱱᱠᱩ᱾ ᱦᱚᱸ᱾ ᱟᱨ ᱟᱨᱚ ᱢᱤᱫᱴᱮᱱ ᱚᱵᱚᱨ ᱟᱠᱟᱫ ᱛᱟᱭᱟ, ᱵᱟᱨᱭᱟ ᱠᱤᱱ ᱚᱵᱚᱨ ᱟᱠᱟᱫ, ᱪᱷᱟᱸᱫᱽ ᱨᱮ ᱢᱤᱫᱴᱮᱱ ᱟᱨ ᱱᱚᱰᱮ ᱥᱩᱢᱤᱨ ᱚᱲᱟᱜ ᱨᱮ᱾ ᱮᱭ, ᱥᱤᱢ ᱞᱟᱝ ᱵᱚᱫᱚᱞ ᱠᱤᱱᱟ, ᱦᱮᱸ? ᱥᱤᱢ ᱞᱟᱝ ᱵᱚᱫᱚᱞ ᱠᱤᱱᱟ᱾ ᱡᱟᱦᱟᱸ ᱩᱱᱤ 15ᱴᱤ ᱵᱤᱞᱤ ᱠᱟᱱ, ᱩᱱᱤ ᱫᱚ ᱤᱧ ᱤᱢᱟᱹᱧ ᱢᱮ᱾ ᱪᱮᱫ ᱮᱢ ᱞᱟᱹᱭᱫᱟ? ᱦᱳᱭ᱾ ᱦᱮᱸ᱾ ᱱᱚᱣᱟᱴᱟᱜ ᱯᱤᱴᱷᱟᱹ ᱨᱮᱫᱚ ᱪᱮᱫ ᱠᱚ ᱢᱮᱥᱟ ᱟᱠᱟᱫ? ᱢᱚᱥᱞᱟ ᱠᱚ ᱥᱮ? ᱪᱮᱫ ᱪᱮᱫ ᱢᱚᱥᱞᱟ ᱠᱚ? ᱡᱤᱨᱟᱹ, ᱥᱟᱥᱟᱝ᱾ ᱡᱤᱨᱟᱹ, ᱥᱟᱥᱟᱝ᱾ ᱛᱮᱦᱮᱧ ᱵᱩᱰᱷᱤ ᱪᱮᱫ ᱞᱟᱹᱭᱟ, "ᱱᱚᱣᱟᱴᱟᱜ ᱫᱚ ᱟᱹᱰᱤ ᱡᱳᱨ ᱥᱤᱵᱤᱞ ᱠᱤᱫᱤᱧᱟ" ᱞᱟᱹᱭᱮᱜᱼᱟ᱾ ᱟᱢ ᱫᱚ ᱵᱩᱞᱩᱝ ᱠᱷᱟᱹᱞᱤᱢ ᱞᱟᱜᱟᱣ ᱠᱷᱟᱱ ᱫᱚ ᱪᱤᱠᱟᱹᱜᱼᱟ ᱟᱫᱚ? ᱦᱮᱸ? ᱠᱚᱭ ᱠᱟᱹᱫᱤᱧ᱾ ᱚᱱᱮ ᱚᱱᱟ ᱯᱩᱸᱰᱟᱜ ᱦᱟᱱᱟ ᱫᱚ ᱢᱟᱨᱟᱝ᱾ ᱛᱤᱥ ᱦᱩᱭᱩᱜᱼᱟ? ᱛᱤᱥ ᱦᱩᱭᱩᱜᱼᱟ? ᱛᱤᱥ ᱦᱩᱭᱩᱜ ᱪᱚ ᱵᱟᱝ ᱞᱮ, ᱥᱚᱨᱦᱟᱭ ᱵᱚᱸᱜᱟ, ᱱᱤᱭᱟᱹ ᱠᱩᱱᱟᱹᱢᱤ᱾ ᱛᱚ ᱛᱮᱦᱮᱧ ᱤᱧ ᱵᱚᱲᱚ ᱦᱟᱴ ᱮ ᱪᱟᱞᱟᱣ ᱞᱮᱱᱟ, ᱪᱤᱠᱟᱹᱛᱮ ᱛᱮᱦᱮᱧ ᱠᱟᱱᱟ ᱢᱚᱝᱜᱚᱞᱵᱟᱨ, ᱟᱨ ᱢᱚᱝᱜᱚᱞᱵᱟᱨ ᱫᱚ ᱰᱮᱞᱤ ᱜᱮ ᱦᱟᱴ ᱮ ᱪᱟᱞᱟᱜᱼᱟ᱾ ᱛᱚ ᱢᱤᱫᱴᱟᱝ ᱡᱤᱱᱤᱥ ᱚᱸᱰᱮ ᱠᱷᱚᱱᱮ ᱟᱹᱜᱩ ᱞᱮᱫ ᱛᱟᱦᱮᱱᱟ, ᱚᱱᱟ ᱫᱚ ᱢᱤᱫᱴᱟᱝ ᱠᱟᱜᱚᱡᱽ ᱨᱮ ᱚᱞ ᱟᱠᱟᱱᱟ᱾ ᱟᱨ ᱱᱚᱣᱟ ᱠᱟᱱᱟ ᱚᱱᱟ ᱢᱤᱫᱴᱟᱝ ᱠᱟᱜᱚᱡᱽ, ᱟᱨᱮ ᱱᱚᱣᱟ ᱢᱟ ᱰᱚᱠᱴᱚᱨ ᱣᱟᱞᱟ ᱠᱟᱱᱟ᱾ ᱛᱚ ᱠᱟᱱᱟ, ᱱᱚᱣᱟ ᱠᱟᱱ ᱜᱮᱭᱟ ᱥᱮ? ᱱᱚᱣᱟ ᱫᱚ ᱵᱟᱝ ᱠᱟᱱᱟ ᱭᱟ, ᱚᱠᱟᱭᱮᱱᱟ? ᱭᱮᱥ, ᱱᱚᱣᱟ ᱠᱟᱱᱟ᱾ ᱟᱨ ᱱᱚᱣᱟ ᱫᱚ ᱠᱟᱱᱟ ᱞᱩᱜᱩ ᱵᱩᱨᱩ ᱵᱟᱨᱮᱛᱮ, ᱞᱩᱜᱩ ᱵᱟᱵᱟ ᱵᱩᱨᱩ ᱵᱟᱨᱮ᱾ ᱪᱮᱫ ᱠᱟᱱᱟ ᱚᱱᱟ ᱫᱚ? ᱦᱤᱨᱞᱟᱹ ᱫᱷᱚᱨᱚᱢ ᱵᱟᱵᱟ, ᱦᱤᱨᱞᱟᱹ ᱢᱟᱨᱟᱝ ᱵᱩᱨᱩ, ᱟᱨ ᱞᱩᱜᱩ ᱵᱩᱨᱩ ᱜᱷᱟᱱᱴᱟ ᱵᱟᱲᱮ᱾ ᱞᱩᱜᱩ ᱵᱩᱨᱩ ᱜᱷᱟᱱᱴᱟ ᱵᱟᱲᱮ ᱛᱤᱥ ᱦᱩᱭᱩᱜᱼᱟ ᱟᱨ, ᱦᱳᱭ, ᱛᱤᱥ ᱦᱩᱭᱩᱜᱼᱟ, ᱚᱱᱟ ᱜᱮᱠᱚ ᱚᱞ ᱟᱠᱟᱫᱼᱟ᱾ ᱟᱨ ᱤᱧ ᱢᱚᱱᱮ ᱦᱚᱧ ᱢᱚᱱᱮᱭᱟ ᱠᱤ ᱪᱟᱞᱟᱜ ᱥᱟᱱᱟᱧ ᱠᱟᱱᱟ, ᱞᱮᱠᱤᱱ ᱢᱤᱫᱴᱟᱝ ᱜᱟᱛᱮ ᱠᱚᱲᱟᱭ ᱯᱷᱳᱱ ᱞᱮᱫᱼᱟ ᱦᱚᱞᱟ ᱜᱮ, ᱞᱟᱹᱭ ᱛᱟᱦᱮᱱᱟ ᱠᱤ ᱵᱟᱥ ᱛᱮ ᱪᱟᱞᱟᱜ, ᱛᱚ ᱵᱟᱥ ᱛᱮ ᱥᱮ ᱤᱧ ᱩᱞᱟᱹ ᱫᱷᱟᱨᱟ ᱜᱤᱧ ᱵᱩᱡᱷᱟᱹᱣᱟ, ᱵᱮᱥᱤ ᱜᱷᱟᱹᱲᱤᱡ ᱫᱚ ᱵᱟᱹᱧ ᱴᱨᱟᱵᱷᱮᱞ ᱫᱟᱲᱮᱭᱟᱜᱼᱟ ᱵᱟᱥ ᱛᱮᱫᱚ᱾ ᱢᱟᱢᱚ ᱦᱚᱲ ᱛᱟᱠᱚ ᱠᱚ ᱞᱟᱹᱭᱮᱫ ᱛᱟᱦᱮᱱᱟ ᱠᱤ ᱪᱟᱞᱟᱜ, ᱛᱚ ᱩᱱᱠᱩᱣᱟᱜ ᱦᱚᱸ ᱵᱟᱝ ᱠᱚᱱᱯᱷᱟᱨᱢ ᱟᱠᱟᱱᱟ᱾ ᱛᱚ ᱵᱟᱥ ᱛᱮᱫᱚ ᱚᱱᱟ ᱠᱷᱟᱹᱛᱤᱨ ᱛᱮ ᱯᱩᱨᱟᱹᱯᱩᱨᱤᱧ ᱢᱟᱱᱟ ᱠᱮᱫᱼᱟ, ᱪᱤᱠᱟᱹᱛᱮ ᱵᱟᱹᱧ ᱛᱟᱦᱮᱸ ᱫᱟᱲᱮᱭᱟᱜᱼᱟ ᱩᱱᱟᱹᱜ ᱜᱷᱟᱹᱲᱤᱡ ᱫᱚ, ᱚᱱᱟ ᱠᱷᱟᱹᱛᱤᱨ ᱜᱮ᱾ ᱟᱪᱪᱷᱟ, ᱧᱮᱞ ᱜᱮ ᱰᱮᱴ ᱛᱤᱥ ᱠᱟᱱᱟ᱾ ᱞᱟᱠᱡᱟᱨᱤ ᱵᱷᱤᱰᱤᱭᱳ ᱠᱳᱪ, ᱟᱪᱪᱷᱟ, ᱞᱟᱠᱡᱟᱨᱤ ᱵᱷᱤᱰᱤᱭᱳ ᱠᱳᱪ ᱵᱟᱥ ᱛᱮ ᱪᱟᱞᱟᱣ ᱫᱟᱲᱮᱭᱟᱜᱼᱟ ᱯᱮ᱾ ᱟᱨ ᱱᱮᱦᱟ ᱢᱟᱦᱟ ᱥᱚᱨᱦᱟᱭ ᱠᱩᱱᱟᱹᱢᱤ ᱢᱟᱹᱦᱤᱛ 19/11/2021 ᱦᱤᱞᱳᱜ ᱥᱩᱠᱨᱚᱵᱟᱨ, ᱠᱤ ᱡᱟᱦᱟᱸ ᱵᱟᱥ ᱨᱮᱯᱮ ᱴᱨᱟᱵᱷᱮᱞ ᱫᱟᱲᱮᱭᱟᱜᱼᱟ, ᱚᱱᱟ ᱫᱚ 1000 ᱴᱟᱠᱟ ᱛᱮ ᱴᱤᱠᱤᱴ᱾ ᱟᱪᱪᱷᱟ, ᱟᱪᱪᱷᱟ, ᱚᱱᱠᱟ ᱵᱮᱯᱟᱨ ᱵᱟᱝ᱾ ᱞᱮᱠᱤᱱ ᱱᱚᱰᱮ ᱡᱟᱦᱟᱸ ᱞᱩᱜᱩ ᱵᱩᱨᱩ ᱜᱷᱟᱱᱴᱟ ᱵᱟᱲᱮ ᱢᱮᱱᱟᱜᱼᱟ, ᱱᱚᱰᱮ ᱫᱚ ᱟᱹᱰᱤ ᱞᱟᱦᱟ ᱠᱷᱚᱱ ᱜᱮ ᱯᱞᱮᱱᱤᱝ ᱢᱮᱱᱟᱜ ᱛᱤᱧᱟᱹ ᱠᱤ ᱢᱤᱫ ᱫᱷᱟᱣ ᱨᱮᱦᱚᱸᱧ ᱪᱟᱞᱟᱣ ᱦᱤᱡᱩᱜᱼᱟ᱾ ᱞᱮᱠᱤᱱ ᱱᱤᱭᱟᱹ ᱫᱷᱟᱣ ᱦᱚᱸᱧ ᱢᱚᱱᱮᱭᱟ ᱠᱤ ᱪᱟᱞᱟᱜ ᱟᱹᱧ ᱥᱮ ᱵᱟᱝ ᱜᱮ, ᱪᱟᱞᱟᱜ ᱢᱟ ᱥᱟᱱᱟᱧ ᱠᱟᱱᱟ, ᱞᱮᱠᱤᱱ ᱵᱟᱥ ᱨᱮ ᱫᱚ ᱚᱱᱟᱜᱮ ᱵᱷᱟᱹᱜᱤ ᱪᱮᱦᱨᱟ ᱵᱟᱹᱧ ᱵᱩᱡᱷᱟᱹᱣ ᱮᱫᱟ ᱴᱨᱟᱵᱷᱮᱞ᱾ ᱟᱨ ᱧᱮᱞ ᱜᱮ, ᱚᱱᱟ ᱫᱚ ᱟᱯᱮ ᱚᱠᱛᱚ ᱨᱮᱜᱮ ᱯᱮ ᱴᱷᱤᱠᱟᱹ ᱧᱟᱢᱟ ᱦᱟᱸᱜ᱾ ᱱᱤᱛᱚᱜ ᱫᱚ ᱵᱟᱹᱧ ᱞᱟᱹᱭ ᱠᱟᱜ ᱠᱟᱱᱟ, ᱪᱤᱠᱟᱹᱛᱮ ᱡᱩᱫᱤ ᱵᱟᱹᱧ ᱪᱟᱞᱟᱣ ᱫᱟᱲᱮᱭᱟᱜ ᱠᱷᱟᱱ ᱫᱚ ᱪᱮᱫᱟᱜ ᱟᱯᱮ ᱠᱚᱦᱚᱸᱧ ᱟᱥᱟ ᱠᱟᱯᱮᱭᱟ᱾ ᱛᱚ ᱴᱷᱤᱠ ᱜᱮᱭᱟ, ᱛᱚ ᱯᱷᱤᱨ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱸ ᱠᱟᱱᱟ᱾ ᱛᱮᱦᱮᱧ ᱢᱟ ᱥᱟᱨᱟ ᱫᱤᱱ ᱠᱚᱞᱮᱡᱽ ᱨᱮᱜᱮ, ᱦᱟᱱᱛᱮ ᱠᱷᱚᱱ ᱱᱟᱛᱮ, ᱱᱟᱛᱮ ᱠᱷᱚᱱ ᱦᱟᱱᱛᱮ ᱛᱮᱜᱮ ᱫᱤᱱ ᱯᱟᱨᱚᱢᱮᱱ ᱛᱤᱧᱟ᱾ ᱟᱯᱮ ᱦᱚᱸᱯᱮ ᱧᱮᱞ ᱠᱮᱫ ᱜᱮᱭᱟ ᱡᱟᱦᱟᱸ ᱞᱮᱠᱟ᱾ ᱵᱮᱥᱤ ᱫᱚ ᱵᱟᱹᱧ ᱫᱮᱠᱷᱟᱣ ᱫᱟᱲᱮᱭᱟᱜ ᱯᱮᱭᱟ, ᱪᱤᱠᱟᱹᱛᱮ ᱠᱟᱹᱢᱤ ᱜᱮ ᱚᱱᱠᱟ ᱛᱟᱦᱮᱱ ᱠᱟᱱᱟ ᱠᱤ ᱞᱚᱜᱚᱱ ᱠᱚᱨᱟᱣ ᱜᱮ ᱦᱩᱭᱩᱜᱼᱟ, ᱟᱨ ᱵᱟᱠᱷᱟᱱ ᱫᱚ 2-3 ᱫᱤᱱ ᱪᱟᱞᱟᱜ ᱫᱚ ᱵᱟᱭ ᱥᱟᱱᱟᱣᱟ ᱥᱮ᱾ ᱡᱟᱦᱟᱸ ᱢᱤᱫ ᱫᱤᱱ ᱛᱮ ᱠᱟᱹᱢᱤ ᱠᱚᱢᱯᱞᱤᱴ ᱠᱚᱜᱼᱟ, ᱚᱱᱟ ᱞᱟᱹᱜᱤᱫ ᱛᱮ ᱡᱩᱫᱤ 2-3 ᱫᱤᱱ ᱵᱷᱟᱜᱽ ᱫᱚᱲᱟ ᱛᱚ ᱵᱷᱟᱹᱜᱤ ᱵᱟᱭ ᱵᱩᱡᱷᱟᱹᱜᱼᱟ᱾ ᱡᱩᱫᱤ 2-3 ᱫᱤᱱ ᱵᱷᱟᱜᱽ ᱫᱚᱲ ᱠᱷᱟᱱ ᱫᱚ ᱵᱷᱟᱹᱜᱤ ᱦᱚᱸ ᱵᱟᱭ ᱵᱩᱡᱷᱟᱹᱜᱼᱟ᱾ ᱛᱚ ᱴᱷᱤᱠ ᱜᱮᱭᱟ, ᱛᱚ ᱯᱷᱤᱨ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱱ ᱠᱟᱱᱟ᱾ ᱡᱩᱫᱤ ᱵᱷᱤᱰᱤᱭᱳ ᱠᱟᱹᱡ ᱨᱮᱦᱚᱸ ᱵᱚᱱ ᱠᱩᱥᱤᱭᱟᱜᱼᱟ ᱛᱚ ᱯᱷᱤᱨ ᱞᱟᱭᱤᱠ ᱠᱟᱛᱟᱵᱚᱱ ᱯᱮ, ᱡᱩᱫᱤ ᱵᱟᱯᱮ ᱠᱩᱥᱤᱭᱟᱜᱼᱟ ᱛᱚ ᱰᱤᱥᱞᱟᱭᱤᱠ ᱠᱟᱛᱟᱵᱚᱱ ᱯᱮ᱾ ᱟᱨ ᱡᱩᱫᱤ ᱱᱚᱣᱟ ᱪᱮᱱᱮᱞ ᱵᱟᱨᱮᱛᱮ ᱭᱟ ᱯᱷᱤᱨ ᱱᱚᱣᱟ ᱵᱷᱤᱰᱤᱭᱳ ᱛᱷᱨᱩ ᱛᱮ ᱡᱟᱦᱟᱱᱟᱜ ᱜᱮ ᱟᱯᱮ ᱵᱟᱹᱲᱤᱡ ᱯᱮ ᱵᱩᱡᱷᱟᱹᱣᱟ ᱛᱚ ᱠᱚᱢᱮᱱᱴ ᱠᱟᱛᱮ ᱯᱮ ᱞᱟᱹᱭ ᱫᱟᱲᱮᱭᱟᱜᱼᱟ ᱠᱤ ᱪᱮᱫ ᱫᱚᱨᱠᱟᱨ ᱵᱟᱝ ᱫᱚᱨᱠᱟᱨ, ᱟᱯᱮᱭᱟᱜ ᱥᱟᱡᱮᱥᱚᱱ ᱡᱩᱫᱤ ᱯᱮ ᱮᱢ ᱥᱟᱱᱟ ᱯᱮᱭᱟ ᱛᱚ ᱯᱷᱤᱨ ᱠᱚᱢᱮᱱᱴ ᱛᱮᱯᱮ ᱞᱟᱹᱭ ᱫᱟᱲᱮᱭᱟᱜᱼᱟ᱾ ᱵᱟᱫ ᱵᱟᱹᱠᱤ ᱡᱚᱛᱚ ᱱᱟᱯᱟᱭ ᱜᱮ, ᱵᱟᱭ ᱵᱟᱭ ᱥᱟᱱᱟᱢ ᱠᱚᱜᱮ, ᱟᱨ ᱥᱟᱹᱜᱩᱱ ᱧᱤᱫᱟᱹ ᱥᱟᱱᱟᱢ ᱠᱚᱜᱮ᱾ ᱟᱨ ᱱᱤᱛᱚᱜ ᱵᱟᱭ ᱵᱟᱭ᱾ ᱵᱟᱭ ᱵᱟᱭ ᱡᱚᱛᱚ ᱠᱚᱜᱮ, ᱥᱟᱹᱜᱩᱱ ᱧᱤᱫᱟᱹ᱾ ᱠᱮᱢᱮᱨᱟᱢᱮᱱ ᱦᱚᱸ ᱠᱟᱱ ᱛᱤᱧ, ᱵᱷᱤᱰᱤᱭᱳᱜᱨᱟᱯᱷᱟᱨ ᱦᱚᱸ ᱠᱟᱱ ᱛᱤᱧᱟ ᱟᱨ ᱞᱟᱭᱴᱟᱨ ᱦᱚᱸ ᱠᱟᱱ ᱛᱤᱧᱟ, ᱢᱚᱛᱞᱚᱵ ᱞᱟᱭᱴᱤᱝ ᱠᱚ ᱮᱢ ᱵᱟᱲᱟᱭ ᱛᱤᱧᱟ ᱡᱟᱦᱟᱸ ᱛᱤᱨᱮ᱾ ᱴᱷᱤᱠ ᱜᱮᱭᱟ, ᱵᱟᱭ ᱵᱟᱭ᱾ ᱛᱚ ᱴᱷᱤᱠ ᱜᱮᱭᱟ, ᱛᱚ ᱯᱷᱤᱨ ᱱᱚᱣᱟ ᱡᱩᱫᱤ ᱵᱷᱤᱰᱤᱭᱳ ᱨᱮ ᱥᱩᱨ ᱟᱛᱮ, ᱱᱚᱣᱟ ᱫᱚ ᱥᱩᱨ ᱟᱛᱮᱧ ᱞᱟᱹᱭᱟ, ᱥᱩᱨ ᱟᱛᱮ᱾